ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱤᱧ ᱨᱮᱱ ᱚᱠᱚᱭ ᱜᱩᱨᱩᱭ ᱛᱟᱦᱮᱸ ᱠᱟᱱᱟ, ᱚᱱᱚᱞᱤᱭᱟᱹ ᱜᱩᱨᱩ, ᱱᱩᱭ ᱥᱟᱶ ᱪᱮᱫ ᱞᱮᱠᱟ ᱤᱧᱟᱹᱜ ᱧᱟᱯᱟᱢ ᱦᱩᱭᱱᱟ, ᱱᱚᱣᱟ ᱜᱮ ᱤᱧ ᱠᱷᱟᱴᱚ ᱛᱮᱧ ᱞᱟᱹᱭ ᱟᱵᱚᱱᱟ᱾ ᱟᱫᱚ 2009 ᱥᱮ 10 ᱥᱟᱞ ᱛᱟᱦᱮᱸ ᱠᱟᱱᱟ, ᱩᱱᱟᱹᱜ ᱵᱟᱹᱧ ᱫᱤᱥᱟᱹᱭᱮᱫᱟ᱾ ᱱᱚᱣᱟ ᱫᱚ ᱯᱚᱥᱪᱤᱢ ᱵᱟᱝᱞᱟ ᱨᱮ ᱚᱠᱟ ᱵᱤᱨᱵᱷᱩᱢ ᱡᱮᱞᱟ ᱨᱮ ᱢᱮᱱᱟᱜ ᱱᱚᱞᱜᱷᱟᱴᱤ ᱥᱩᱨ ᱨᱮ ᱪᱤᱞᱤᱢᱯᱩᱨ ᱢᱤᱥᱚᱱ, ᱱᱚᱣᱟ ᱢᱤᱥᱚᱱ ᱨᱮᱜᱮ ᱢᱤᱫᱴᱮᱡ ᱜᱟᱯᱟᱞᱢᱟᱨᱟᱣ ᱛᱟᱦᱮᱸ ᱠᱟᱱᱟ᱾ ᱚᱱᱟ ᱫᱚ ᱥᱟᱱᱛᱟᱞᱤ ᱥᱟᱦᱤᱛᱭᱚ ᱵᱟᱵᱚᱫ ᱪᱟᱨᱪᱟ ᱛᱟᱦᱮᱸ ᱠᱟᱱᱟ᱾ ᱟᱫᱚ ᱚᱸᱰᱮ ᱢᱤᱫᱴᱮᱡ ᱫᱟᱫᱟ ᱦᱚᱲ ᱜᱮ ᱪᱟᱞᱟᱣ ᱞᱮᱱᱟ᱾ ᱟᱫᱚ ᱩᱱᱤ ᱚᱱᱟ ᱥᱚᱢᱢᱮᱞᱚᱱ ᱨᱮᱭ ᱥᱮᱞᱮᱫ ᱞᱮᱱᱟ᱾ ᱟᱫᱚ ᱩᱱᱤ ᱤᱧ ᱥᱟᱶ ᱧᱟᱯᱟᱢ ᱮᱱᱟ ᱢᱤᱫ ᱫᱷᱚᱢ, ᱟᱨ ᱚᱱᱠᱟᱭ ᱞᱟᱹᱭᱟᱹᱧ ᱠᱟᱱᱟ ᱡᱮ ᱱᱚᱰᱮ ᱟᱹᱰᱤ ᱢᱟᱨᱟᱝ ᱥᱚᱢᱢᱮᱞᱚᱱ ᱦᱩᱭᱱᱟ, ᱯᱨᱳᱜᱨᱟᱢ, ᱜᱚᱴᱟ ᱥᱟᱺᱜᱤᱧ ᱥᱟᱺᱜᱤᱧ ᱨᱮᱱ ᱦᱚᱲ ᱠᱚ ᱦᱮᱡ ᱞᱮᱱᱟ, ᱠᱳᱞᱠᱟᱛᱟ ᱠᱷᱚᱡ ᱠᱚ ᱦᱮᱡ ᱞᱮᱱᱟ, ᱵᱚᱨᱫᱷᱚᱢᱟᱱ, ᱱᱚᱛᱮ ᱟᱥᱟᱢ ᱠᱷᱚᱡ ᱦᱚᱸᱠᱚ ᱦᱮᱡ ᱞᱮᱱᱟ᱾ ᱱᱚᱣᱟ ᱠᱟᱛᱷᱟ ᱠᱚᱭ ᱞᱟᱹᱭ ᱟᱹᱫᱤᱧᱟ᱾ ᱟᱫᱚ ᱩᱱᱤ ᱢᱤᱫᱴᱮᱡ ᱯᱩᱛᱷᱤ ᱦᱟᱛᱟᱣ ᱛᱚᱨᱟ ᱞᱮᱫᱟ, ᱟᱨ ᱚᱱᱟ ᱯᱩᱛᱷᱤ ᱨᱮᱭᱟᱜ ᱧᱩᱛᱩᱢ ᱫᱚ ᱛᱟᱦᱮᱸ ᱠᱟᱱᱟ ᱚᱞᱪᱤᱠᱤ ᱫᱚ ᱢᱚᱨᱭᱩᱜᱽ ᱨᱮᱭᱟᱜ ᱵᱨᱟᱦᱢᱤ ᱞᱤᱯᱤ ᱠᱟᱱᱟ᱾ ᱟᱨ ᱱᱚᱣᱟ ᱫᱚ ᱵᱟᱝᱞᱟ ᱟᱠᱷᱚᱨ ᱛᱮᱠᱚ ᱚᱞ ᱠᱟᱜ ᱛᱟᱦᱮᱱᱟ ᱥᱟᱱᱛᱟᱞᱤ ᱵᱷᱟᱥᱟ ᱛᱮ᱾ ᱟᱫᱚ ᱚᱱᱟ ᱤᱧ ᱩᱱᱤ ᱫᱟᱫᱟ ᱦᱚᱲ ᱴᱷᱮᱡ ᱠᱷᱚᱡ ᱤᱧ ᱯᱟᱲᱦᱟᱣ ᱨᱮᱭᱟᱜ ᱟᱹᱛ ᱚᱯᱥᱚᱨᱤᱧ ᱧᱟᱢ ᱠᱮᱫᱟ ᱟᱨ ᱩᱱᱤᱭ ᱮᱢᱟᱫᱤᱧᱟ᱾ ᱟᱨ ᱚᱱᱟᱨᱮ ᱠᱚ ᱚᱞ ᱟᱠᱟᱫ ᱛᱟᱦᱮᱱᱟ ᱡᱮ ᱚᱞᱪᱤᱠᱤ ᱫᱚ ᱥᱟᱱᱛᱟᱞᱤ ᱯᱟᱹᱨᱥᱤ ᱚᱞ ᱞᱟᱹᱜᱤᱫ ᱥᱚᱴᱷᱤᱠ ᱫᱚ ᱵᱟᱝ ᱦᱩᱭᱩᱜ ᱠᱟᱱᱟ, ᱱᱚᱣᱟ ᱫᱚ ᱥᱟᱱᱛᱟᱞᱤ ᱯᱟᱹᱨᱥᱤ ᱞᱟᱹᱜᱤᱫ ᱵᱟᱝ ᱡᱚᱡᱟᱜᱼᱟ᱾ ᱱᱚᱣᱟ ᱫᱚ ᱢᱤᱫᱴᱮᱡ ᱚᱵᱳᱭᱜᱟᱱᱤᱠ ᱞᱤᱯᱤ ᱠᱟᱱᱟ᱾ ᱱᱚᱣᱟ ᱫᱚ ᱵᱨᱟᱦᱢᱤ ᱞᱤᱯᱤ ᱠᱷᱚᱡ ᱠᱚ ᱛᱩᱢᱟᱹᱞ ᱟᱠᱟᱫᱟ᱾ ᱱᱚᱝᱠᱟ ᱚᱱᱟ ᱯᱩᱛᱷᱤ ᱨᱮ ᱚᱞ ᱛᱟᱦᱮᱸ ᱠᱟᱱᱟ᱾ ᱟᱫᱚ ᱚᱱᱟ ᱯᱩᱛᱷᱤ ᱨᱮ ᱚᱱᱟ ᱠᱚ ᱚᱞ ᱤᱧ ᱧᱮᱞ ᱠᱮᱫᱟ ᱥᱮᱧ ᱯᱟᱲᱦᱟᱣ ᱠᱮᱫᱟ᱾ ᱟᱫᱚ ᱤᱧ ᱢᱟ ᱞᱟᱦᱟ ᱨᱮᱦᱚᱸᱧ ᱵᱩᱡᱷᱟᱹᱣ ᱠᱟᱜ ᱜᱮ ᱡᱮ ᱚᱞᱪᱤᱠᱤ ᱢᱟ ᱵᱷᱩᱞ ᱜᱮᱭᱟ, ᱡᱮ ᱚᱱᱮ ᱚᱠᱟ ᱠᱮᱥᱮᱴ ᱨᱮᱜᱮᱧ ᱧᱮᱞ ᱞᱮᱫ ᱞᱟᱪᱷᱢᱟᱱ ᱢᱩᱨᱢᱩᱣᱟᱜ ᱡᱮ ᱠᱩᱫᱩᱢ ᱨᱮ ᱠᱩᱬᱤᱫ ᱠᱩᱬᱤᱫ ᱠᱚ ᱚᱞ ᱟᱠᱟᱫ᱾ ᱟᱨ ᱚᱱᱠᱟ ᱞᱮᱠᱟᱛᱮ ᱟᱨᱦᱚᱸ ᱱᱚᱣᱟ ᱨᱮ ᱱᱩᱭ ᱞᱟᱹᱴᱩ ᱚᱱᱚᱞᱤᱭᱟᱹ ᱚᱠᱚᱭ ᱫᱚ ᱫᱩᱨᱵᱤᱱ ᱥᱚᱨᱮᱱ ᱜᱮ ᱱᱚᱣᱟ ᱯᱩᱛᱷᱤ ᱚᱞ ᱟᱠᱟᱫ, ᱟᱨ ᱚᱱᱠᱟ ᱞᱮᱠᱟᱛᱮ ᱤᱧ ᱦᱚᱧ ᱵᱩᱡᱷᱟᱹᱣ ᱠᱮᱫᱟ ᱡᱮ ᱥᱟᱹᱨᱤ ᱜᱮᱛᱚ ᱦᱚᱸᱜᱼᱚᱭ ᱞᱟᱹᱴᱩ ᱚᱱᱚᱞᱤᱭᱟᱹᱭ ᱚᱞ ᱠᱟᱫᱟ, ᱱᱚᱣᱟ ᱢᱟ ᱵᱷᱩᱞ ᱜᱮᱭᱟ᱾ ᱟᱨ ᱚᱱᱠᱟ ᱞᱮᱠᱟᱛᱮ ᱤᱧ ᱩᱱᱤ ᱥᱚᱸᱜᱮ ᱧᱟᱯᱟᱢ ᱨᱮᱭᱟᱜ ᱤᱧ ᱠᱩᱨᱩᱢᱩᱴᱩ ᱠᱮᱫᱟ᱾ ᱢᱮᱱᱠᱷᱟᱱ ᱚᱱᱟ ᱯᱩᱛᱷᱤ ᱨᱮ ᱩᱱᱤᱭᱟᱜ ᱚᱠᱟ ᱡᱟᱱᱟᱢ ᱟᱛᱳ ᱠᱟᱱᱟ, ᱚᱱᱟ ᱨᱮᱭᱟᱜ ᱴᱷᱤᱠᱟᱹᱱᱟ ᱜᱮ ᱚᱞ ᱛᱟᱦᱮᱸ ᱠᱟᱱᱟ᱾ ᱟᱨ ᱚᱱᱠᱟ ᱞᱮᱠᱟᱛᱮ ᱤᱧ ᱫᱚ ᱢᱤᱫ ᱫᱤᱱ ᱥᱟᱭᱠᱮᱞ ᱛᱮᱜᱮ ᱚᱱᱟ ᱟᱛᱳ ᱥᱮᱸᱫᱽᱨᱟ ᱧᱟᱢ ᱠᱟᱛᱮᱫ ᱚᱸᱰᱮᱧ ᱪᱟᱞᱟᱣ ᱮᱱᱟ᱾ ᱟᱫᱚ ᱤᱧ ᱫᱚ ᱟᱹᱰᱤ ᱨᱮ, ᱢᱟᱱᱮ ᱥᱮᱛᱟᱜ ᱨᱮ ᱟᱹᱣᱨᱤ ᱢᱟᱨᱥᱟᱞᱚᱜ ᱨᱮᱧ ᱩᱰᱩᱠ ᱮᱱᱟ᱾ ᱪᱮᱫᱟᱜ ᱡᱮ ᱢᱤᱫ ᱢᱟ ᱚᱱᱟ ᱟᱹᱛᱩ ᱵᱟᱹᱧ ᱧᱮᱞ ᱠᱟᱫᱟ ᱟᱨ ᱵᱟᱝᱜᱟᱞ ᱠᱟᱱᱟ᱾ ᱟᱫᱚ ᱤᱧ ᱪᱟᱞᱟᱣᱱᱟ, ᱪᱟᱞᱟᱣ ᱪᱟᱞᱟᱣ ᱛᱮ ᱠᱩᱞᱤ ᱠᱩᱞᱤ ᱛᱮᱧ ᱠᱩᱞᱤ ᱧᱟᱢ ᱠᱮᱫ ᱠᱚᱣᱟ ᱚᱱᱟ᱾ ᱢᱮᱱᱠᱷᱟᱱ ᱚᱱᱟ ᱫᱚ ᱠᱚᱨᱚᱱᱯᱩᱨᱟᱹ ᱟᱹᱛᱩ ᱛᱟᱦᱮᱸ ᱠᱟᱱᱟ᱾ ᱟᱫᱚ ᱚᱱᱟᱧ ᱠᱩᱞᱤ ᱵᱟᱲᱟᱭᱮᱫ ᱠᱚᱣᱟ, ᱢᱮᱱᱠᱷᱟᱱ ᱫᱤᱠᱩ ᱠᱚᱢᱟ ᱵᱟᱠᱚ ᱞᱟᱹᱭ ᱫᱟᱲᱮᱭᱟᱜ ᱠᱟᱱ᱾ ᱟᱨ ᱚᱱᱠᱟ ᱞᱮᱠᱟ ᱛᱮᱜᱮ ᱚᱱᱟ ᱟᱹᱛᱩ ᱫᱚ ᱵᱟᱡᱽᱯᱟᱲᱟ ᱠᱚ ᱢᱮᱛᱟᱜ ᱠᱟᱱ ᱛᱟᱦᱮᱱᱟ, ᱥᱮ ᱵᱟᱡᱽᱯᱟᱲᱟ ᱠᱚ ᱢᱮᱛᱟᱜᱼᱟ ᱫᱤᱠᱩ ᱛᱮᱫᱚ᱾ ᱟᱫᱚ ᱤᱧ ᱠᱩᱞᱤ ᱠᱩᱞᱤ ᱛᱮᱧ ᱠᱩᱞᱤ ᱧᱟᱢ ᱠᱮᱫᱟ ᱚᱱᱟ ᱟᱹᱛᱩ, ᱟᱨᱤᱧ ᱪᱟᱞᱟᱣᱱᱟ ᱟᱨ ᱩᱱᱠᱩ ᱚᱲᱟᱜ ᱜᱤᱧ ᱥᱮᱴᱮᱨᱱᱟ᱾ ᱟᱫᱚ ᱚᱱᱟ ᱚᱲᱟᱜ ᱥᱩᱨ ᱨᱮᱜᱮ ᱤᱧ ᱫᱚᱧ ᱢᱤᱫᱴᱮᱡ ᱟᱭᱳ ᱦᱚᱲᱤᱧ ᱧᱟᱢ ᱠᱮᱫᱮᱭᱟ᱾ ᱟᱫᱚᱧ ᱢᱮᱛᱟᱭ ᱠᱟᱱᱟ, "ᱦᱮᱸᱫᱟ ᱜᱚ, ᱡᱮ ᱫᱩᱨᱵᱤᱱ ᱥᱚᱨᱮᱱ ᱛᱟᱠᱚᱣᱟᱜ ᱚᱲᱟᱜ ᱫᱚ ᱚᱠᱟᱴᱟᱜ ᱠᱟᱱᱟ?" ᱟᱫᱚ ᱩᱱᱤᱭ ᱢᱮᱛᱟᱫᱤᱧᱟ, "ᱦᱚᱸᱜᱼᱚᱭ, ᱦᱚᱸᱜᱼᱚᱭ ᱱᱚᱸᱰᱮ ᱧᱮᱞ ᱧᱟᱢᱚᱜ ᱠᱟᱱ ᱱᱚᱣᱟ ᱠᱟᱱ ᱜᱮᱭᱟ᱾" ᱟᱨ ᱩᱱᱤᱭ ᱢᱮᱱ ᱠᱮᱫᱟ, ᱩᱱᱤ ᱫᱚ ᱤᱧᱨᱮᱱ ᱵᱟᱦᱚᱧᱦᱟᱨᱤᱧ ᱜᱮ ᱦᱩᱭᱩᱜᱼᱟ, ᱢᱮᱱᱠᱷᱟᱱ ᱱᱩᱭ ᱫᱚ ᱱᱤᱛᱚᱜ ᱵᱟᱢ ᱧᱟᱯᱟᱢ ᱫᱟᱲᱮᱭᱟᱭᱟ, ᱪᱮᱫᱟᱜ ᱱᱩᱠᱩ ᱫᱚ ᱵᱚᱨᱫᱷᱚᱢᱟᱱ ᱨᱮᱠᱚ ᱛᱟᱦᱮᱱ ᱠᱟᱱᱟ᱾ ᱟᱫᱚ ᱚᱱᱠᱟᱭ ᱢᱮᱱ ᱠᱮᱫ ᱠᱷᱟᱡ ᱤᱧ ᱦᱚᱧ ᱢᱮᱱ ᱠᱮᱫᱟ ᱡᱮ ᱟᱠᱚᱨᱮᱱ ᱥᱚᱸᱜᱮ ᱟᱪᱪᱷᱟ ᱧᱟᱯᱟᱢ ᱦᱚᱪᱚᱧ ᱢᱮ᱾ ᱟᱫᱚ ᱚᱱᱮ ᱤᱧᱮ ᱤᱫᱤ ᱠᱤᱫᱤᱧᱟ ᱟᱨ ᱩᱱᱤ ᱠᱷᱚᱡ ᱠᱟᱹᱴᱤᱡ ᱤᱡ ᱮ ᱛᱟᱦᱮᱸ ᱠᱟᱱᱟ ᱟᱨ ᱩᱱᱤ ᱜᱮ ᱧᱟᱯᱟᱢ ᱠᱮᱫᱮᱭᱟ ᱟᱨ ᱩᱱᱤ ᱥᱚᱸᱜᱮᱧ ᱜᱟᱞᱢᱟᱨᱟᱣ ᱠᱮᱫᱟ ᱟᱨ ᱚᱸᱰᱮ ᱜᱮ ᱯᱷᱳᱱ ᱱᱚᱢᱵᱚᱨ ᱠᱚ ᱮᱯᱮᱢ ᱪᱟᱯᱟᱞ ᱦᱩᱭᱱᱟ᱾ ᱟᱨ ᱚᱠᱟ ᱤᱧ ᱟᱠᱷᱚᱨᱤᱧ ᱵᱮᱱᱟᱣ ᱟᱠᱟᱫ ᱛᱟᱦᱮᱱ, ᱚᱱᱟ ᱟᱠᱷᱚᱨ ᱦᱚᱸᱧ ᱤᱫᱤ ᱛᱚᱨᱟ ᱟᱠᱟᱫ ᱛᱟᱦᱮᱱᱟ᱾ ᱟᱨ ᱩᱱᱤ ᱫᱩᱵᱤᱱ ᱥᱚᱨᱮᱱ ᱵᱚᱭᱦᱟ ᱩᱱᱤᱧ ᱩᱫᱩᱜ ᱟᱫᱮᱭᱟ, ᱟᱨ ᱩᱱᱤᱭ ᱧᱮᱞ ᱵᱟᱲᱟ ᱠᱮᱫᱟ ᱟᱨᱮ ᱢᱮᱱ ᱠᱮᱫᱟ, "ᱦᱚᱸᱜᱼᱚᱭ ᱵᱳ, ᱟᱹᱰᱤ ᱴᱷᱤᱠ ᱜᱮᱢ ᱵᱮᱱᱟᱣ ᱠᱟᱫᱟ᱾" ᱟᱫᱚ ᱚᱱᱮ ᱛᱟᱭᱚᱢ ᱛᱮᱫᱚ ᱯᱷᱳᱱ ᱛᱮᱜᱮ ᱜᱟᱞᱢᱟᱨᱟᱣ ᱦᱩᱭᱱᱟ ᱱᱩᱭ ᱫᱩᱨᱵᱤᱱ ᱥᱚᱨᱮᱱ ᱚᱱᱚᱞᱤᱭᱟᱹ ᱥᱟᱶ, ᱟᱨ ᱚᱱᱠᱟ ᱜᱟᱞᱢᱟᱨᱟᱣ ᱜᱟᱞᱢᱟᱨᱟᱣ ᱛᱮᱜᱮ ᱡᱮ ᱤᱧ ᱫᱚ ᱚᱱᱟ ᱰᱟᱠ ᱛᱮᱧ ᱠᱩᱞ ᱠᱮᱫᱟ ᱚᱱᱟ ᱟᱠᱷᱚᱨ, ᱟᱨ ᱚᱱᱟ ᱟᱠᱷᱚᱨ ᱠᱩᱞ ᱠᱟᱛᱮᱫ ᱠᱳᱞᱠᱟᱛᱟ ᱠᱷᱚᱱ ᱪᱤᱛᱨᱤ ᱜᱷᱩᱴᱩ ᱮᱠᱥᱯᱨᱮᱥ ᱢᱤᱫᱴᱮᱡ ᱠᱷᱚᱵᱚᱨ ᱠᱟᱜᱚᱡᱽ ᱨᱟᱠᱟᱵ ᱠᱟᱱ ᱛᱟᱦᱮᱱᱟ, ᱟᱨ ᱚᱱᱟ ᱠᱷᱚᱵᱚᱨ ᱠᱟᱜᱚᱡᱽ ᱨᱮᱜᱮ ᱱᱚᱣᱟ ᱚᱠᱟ ᱤᱧ ᱟᱠᱷᱚᱨᱤᱧ ᱵᱮᱱᱟᱣ ᱟᱠᱟᱫ, ᱚᱱᱟ ᱟᱠᱷᱚᱨ ᱫᱚᱭ ᱪᱷᱟᱯᱟ ᱥᱚᱫᱚᱨ ᱠᱮᱫᱟ᱾ ᱟᱨ ᱪᱷᱟᱯᱟ ᱥᱚᱫᱚᱨ ᱠᱟᱛᱮᱫ ᱩᱱᱤ ᱫᱚ ᱥᱚᱢᱚᱭ ᱧᱟᱢ ᱠᱟᱛᱮᱫ ᱥᱮ ᱤᱧ ᱥᱚᱸᱜᱮ ᱜᱟᱞᱢᱟᱨᱟᱣ ᱠᱟᱛᱮᱫ ᱮ ᱢᱮᱱ ᱠᱮᱫᱟ ᱡᱮ ᱟᱯᱮ ᱴᱷᱮᱡ ᱤᱧ ᱪᱟᱞᱟᱜᱼᱟ᱾ ᱟᱨ ᱥᱟᱹᱨᱤᱜᱮ ᱩᱱᱠᱤᱱ ᱵᱟᱨ ᱦᱚᱲ ᱠᱤᱱ ᱦᱮᱡ ᱮᱱᱟ, ᱢᱤᱫᱴᱮᱡ ᱟᱡ ᱥᱟᱶᱛᱮ᱾ ᱟᱨ ᱦᱮᱡ ᱠᱟᱛᱮᱫ ᱱᱚᱰᱮ ᱚᱠᱟ ᱫᱚ ᱟᱞᱮ ᱟᱛᱳ ᱨᱮ, ᱚᱠᱟ ᱫᱚ ᱤᱧ ᱚᱠᱟ ᱥᱠᱩᱞ ᱨᱮᱧ ᱯᱟᱲᱦᱟᱜ ᱠᱟᱱ ᱛᱟᱦᱮᱱ, ᱚᱱᱟ ᱥᱠᱩᱞ ᱨᱮᱜᱮ ᱱᱚᱣᱟ ᱥᱟᱱᱛᱟᱞᱤ ᱥᱟᱶᱦᱮᱫ ᱪᱮᱫ ᱞᱮᱠᱟᱛᱮ ᱦᱟᱨᱟ ᱵᱩᱨᱩᱭᱟ, ᱚᱱᱟ ᱵᱟᱵᱚᱛ ᱜᱟᱞᱢᱟᱨᱟᱣ ᱞᱮ ᱚᱨᱟᱢ ᱠᱮᱫᱟ᱾ ᱟᱨ ᱚᱸᱰᱮ ᱚᱱᱟ ᱥᱠᱩᱞ ᱨᱮᱱ ᱢᱚᱦᱟᱥᱚᱭ ᱟᱨ ᱥᱟᱶᱛᱮ ᱟᱞᱮ ᱟᱛᱳ ᱨᱮᱱ ᱦᱚᱲ ᱚᱱᱟ ᱜᱟᱞᱢᱟᱨᱟᱣ ᱞᱮ ᱚᱨᱟᱢ ᱠᱮᱫᱟ᱾ ᱟᱨ ᱚᱸᱰᱮ ᱜᱟᱞᱢᱟᱨᱟᱣ ᱠᱟᱛᱮᱫ ᱚᱱᱮ ᱛᱷᱚᱲᱟ ᱦᱚᱲ ᱜᱮᱞᱮ ᱡᱟᱨᱣᱟ ᱞᱮᱱᱟ, ᱢᱮᱱᱠᱷᱟᱱ ᱚᱱᱟ ᱜᱟᱞᱢᱟᱨᱟᱣ ᱚᱠᱟ ᱫᱚ ᱠᱳᱞᱠᱟᱛᱟ ᱚᱠᱟ ᱟᱠᱟᱥᱵᱟᱱᱤ ᱮᱱᱛᱮ ᱨᱮᱰᱤᱭᱳ ᱥᱮᱱᱴᱟᱨ, ᱚᱸᱰᱮ ᱠᱷᱚᱵᱚᱨᱮ ᱠᱩᱞ ᱠᱮᱫᱟ, ᱯᱷᱳᱱᱟᱫ ᱠᱚᱣᱟᱭ ᱡᱮ ᱱᱚᱰᱮ ᱢᱤᱫᱴᱮᱡ ᱜᱟᱞᱢᱟᱨᱟᱣ ᱦᱩᱭᱱᱟ ᱟᱨ ᱱᱚᱝᱠᱟ ᱚᱱᱠᱟ ᱠᱟᱹᱢᱤ ᱦᱚᱨᱟ ᱦᱩᱭᱱᱟ᱾ ᱟᱨ ᱚᱸᱰᱮ ᱠᱷᱚᱡ ᱨᱮᱰᱤᱭᱳ ᱠᱷᱚᱡ ᱟᱞᱮᱭᱟᱜ ᱧᱩᱛᱩᱢ ᱠᱚ ᱨᱚᱲ ᱠᱮᱫᱟ ᱡᱮ ᱚᱠᱚᱭ ᱠᱚ ᱚᱸᱰᱮ ᱪᱮᱫ ᱠᱚᱠᱚ ᱢᱮᱱ ᱠᱮᱫᱟ ᱥᱮ ᱪᱮᱫ ᱠᱚ ᱜᱟᱞᱢᱟᱨᱟᱣ ᱦᱩᱭᱱᱟ᱾ ᱟᱫᱚ ᱤᱧᱟᱹᱜ ᱧᱩᱛᱩᱢ ᱦᱚᱸᱠᱚ ᱧᱩᱢ ᱠᱮᱫᱟ᱾ ᱟᱫᱚ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱨᱮ ᱵᱟᱯ ᱨᱮ, ᱤᱧ ᱢᱤᱫᱴᱮᱡ ᱮᱭᱥᱮ ᱯᱷᱚᱠᱚᱴᱤᱭᱟᱹ ᱦᱚᱲᱟᱜ ᱧᱩᱛᱩᱢ ᱦᱚᱸ ᱢᱤᱫᱴᱮᱡ ᱨᱮᱰᱤᱭᱳ ᱨᱮᱠᱚ ᱞᱟᱹᱭᱫᱟ᱾ ᱟᱫᱚ ᱟᱹᱰᱤ ᱜᱮ ᱨᱟᱹᱥᱠᱟᱹᱧ ᱟᱹᱭᱠᱟᱹᱣ ᱠᱮᱫᱟ ᱩᱱᱨᱮ᱾ ᱟᱫᱚ ᱦᱚᱸᱜᱼᱚᱭ ᱱᱚᱝᱠᱟ ᱵᱚᱞᱮ ᱟᱹᱰᱤ ᱜᱚᱨᱚᱵᱤᱧ ᱟᱹᱭᱠᱟᱹᱣ ᱠᱮᱫᱟ᱾ ᱟᱫᱚ ᱩᱱ ᱠᱷᱚᱡ ᱜᱮ ᱤᱧ ᱱᱚᱣᱟ ᱥᱟᱱᱛᱟᱞᱤ ᱥᱟᱦᱤᱛᱭᱟ ᱪᱮᱫ ᱞᱮᱠᱟ ᱦᱟᱨᱟ ᱵᱩᱨᱩᱭ ᱦᱩᱭᱩᱜᱼᱟ, ᱚᱱᱟ ᱠᱚ ᱨᱮᱭᱟᱜ ᱤᱧ ᱦᱚᱸ ᱞᱟᱹᱜᱤᱭᱟᱹ ᱯᱟᱲᱟᱣ, ᱟᱨ ᱚᱱᱮ ᱩᱱᱤᱭᱟᱜ ᱩᱥᱠᱩᱨ ᱞᱮᱠᱟᱛᱮ ᱩᱱᱤ ᱦᱚᱸ ᱪᱮᱫ ᱞᱮᱠᱟ ᱚᱱᱚᱬᱦᱮ ᱚᱞ ᱦᱩᱭᱩᱜᱼᱟ, ᱪᱮᱫ ᱞᱮᱠᱟ ᱠᱟᱹᱦᱱᱤ ᱠᱚ ᱚᱞ ᱦᱩᱭᱩᱜᱼᱟ, ᱚᱱᱟ ᱠᱚ ᱨᱮᱭᱟᱜ ᱮ ᱞᱟᱹᱭ ᱵᱩᱫᱽᱫᱷᱤ ᱟᱹᱫᱤᱧᱟ᱾ ᱟᱫᱚ ᱦᱚᱸᱜᱼᱚᱭ ᱱᱚᱝᱠᱟ ᱞᱮᱠᱟᱛᱮ ᱤᱧ ᱦᱚᱸ ᱱᱚᱣᱟ ᱨᱮ ᱞᱟᱹᱜᱤᱭᱟᱹ ᱯᱟᱲᱟᱣ ᱢᱤᱱᱟᱹᱧᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾